ᱪᱚᱞᱚ ᱵᱟᱪᱷᱟᱣ ᱢᱮ᱾ ᱪᱮᱫ ᱞᱮᱠᱟ ᱵᱚᱛᱚᱨᱚᱜ ᱠᱟᱱᱟ᱾ ᱱᱩᱭ ᱫᱚ ᱪᱤᱰᱨᱤ ᱯᱚᱴᱚᱢ ᱜᱤᱫᱽᱨᱟᱹ ᱠᱟᱱᱟᱭ᱾ ᱛᱚ ᱡᱚᱦᱟᱨ ᱜᱮ ᱥᱟᱱᱟᱢ ᱠᱚ᱾ ᱵᱟᱛᱟᱣ ᱞᱮᱜᱼᱟ᱾ ᱞᱚᱞᱚ ᱫᱟᱜ ᱯᱟᱹᱥᱤᱨ ᱟᱹᱫᱤᱧᱟ ᱟᱹᱰᱤ ᱡᱳᱨ ᱛᱮ ᱱᱚᱰᱮ᱾ ᱱᱚᱰᱮ ᱠᱷᱚᱱᱟᱜ ᱮᱠᱫᱚᱢ, ᱱᱚᱰᱮ ᱠᱷᱚᱱᱟᱜ ᱞᱚᱞᱚ ᱫᱟᱜ ᱯᱟᱹᱥᱤᱨ ᱟᱹᱫᱤᱧᱟ ᱱᱚᱰᱮ ᱯᱩᱨᱟᱹ᱾ ᱟᱹᱰᱤ ᱡᱳᱨ ᱛᱤᱧ ᱞᱚᱭᱮᱱᱟ᱾ ᱛᱚ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱤᱛᱚᱞ ᱵᱞᱚᱜᱥ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱠᱟᱱᱟ 9 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6:30 ᱵᱟᱡᱮ᱾ ᱟᱨ ᱱᱤᱛᱚᱜ ᱫᱚ ᱤᱧ ᱫᱚ ᱱᱚᱜᱼᱚᱭ ᱪᱩᱞᱦᱟᱹ ᱵᱩᱴᱟᱹ ᱨᱮ ᱢᱤᱱᱟᱹᱧᱟ᱾ ᱪᱩᱞᱦᱟᱹ ᱞᱮ ᱦᱚᱨᱚ ᱟᱠᱟᱫᱼᱟ ᱯᱮ ᱦᱚᱲ ᱛᱮ, ᱫᱟᱠᱟ ᱞᱮ ᱪᱚᱸᱫᱟ ᱟᱠᱟᱫᱼᱟ᱾ ᱱᱩᱭ ᱫᱚ ᱩᱛᱩᱭ ᱜᱮᱫᱮᱫ ᱛᱟᱞᱮᱭᱟ ᱟᱨ ᱦᱟᱹᱱᱤ ᱫᱚ ᱦᱟᱱᱛᱮ ᱨᱮ ᱥᱮᱸᱜᱮᱞᱮ ᱡᱩᱞᱟᱜ ᱠᱟᱱ ᱛᱟᱞᱮᱭᱟ, ᱤᱧ ᱫᱚ ᱱᱚᱰᱮ ᱡᱩᱨᱩᱜ ᱠᱟᱹᱱᱟᱹᱧ ᱱᱤᱛᱚᱜ᱾ ᱜᱮᱫ ᱯᱮ᱾ ᱫᱚ ᱵᱟᱝ᱾ ᱩᱛᱩ ᱫᱚ ᱵᱟᱠᱚ ᱜᱮᱫᱟ᱾ ᱨᱚᱲ ᱛᱤᱧ ᱯᱩᱨᱟᱹ ᱚᱠᱟ ᱞᱮᱠᱟ ᱟᱸᱡᱚᱢᱚᱜ ᱠᱟᱱᱟ, ᱢᱚᱴᱟ ᱜᱮ᱾ ᱜᱷᱟᱸᱜᱽᱨᱟ ᱩᱛᱩ ᱫᱚ ᱵᱟᱹᱧ ᱟᱹᱰᱤ ᱵᱷᱤᱱᱟᱹ ᱜᱮ ᱨᱚᱲ ᱟᱸᱡᱚᱢᱚᱜ ᱠᱟᱱ ᱛᱤᱧᱟᱹ ᱛᱮᱦᱮᱧ ᱫᱚ, ᱯᱩᱨᱟᱹ ᱜᱩᱝᱨᱩᱫ ᱠᱟᱹᱱᱟᱹᱧ ᱢᱟᱸᱫᱟ ᱛᱮ᱾ ᱟᱨ ᱱᱚᱜᱼᱚᱭ ᱫᱟᱠᱟ ᱞᱮ ᱪᱚᱸᱫᱟ ᱟᱠᱟᱫ, ᱱᱤᱛᱚᱜ ᱫᱚ ᱤᱥᱤᱱᱚᱜ ᱠᱟᱱᱟ ᱯᱟᱞᱮ ᱟᱨ ᱢᱤᱫ ᱜᱷᱟᱹᱲᱤᱡ ᱦᱟᱸᱜ᱾ ᱯᱟᱹᱣᱨᱟᱹ ᱫᱤᱱᱮ ᱧᱩᱭ ᱫᱚ᱾ ᱤᱥᱤᱱᱚᱜ ᱠᱟᱱᱟ ᱥᱮ ᱵᱟᱝ? ᱚᱱᱟ ᱯᱩᱨᱟᱹ ᱵᱷᱟᱠᱟᱲ ᱵᱷᱟᱠᱟᱲ ᱦᱮᱰᱮᱡᱚᱜ ᱠᱟᱱᱟ᱾ ᱚᱱᱟ ᱪᱤᱠᱟᱹ ᱛᱚ ᱜᱩᱝᱨᱩᱫ ᱟᱠᱟᱱᱟ᱾ ᱦᱚᱞᱟ ᱫᱚᱢᱮ ᱧᱩ ᱠᱟᱜᱼᱟᱭ, ᱵᱩᱞ ᱟᱠᱟᱱᱟᱭ᱾ ᱪᱮᱫ? ᱦᱚᱞᱟ ᱫᱚᱢᱮ ᱵᱩᱞ ᱟᱠᱟᱱᱟᱭ᱾ ᱦᱳᱭ, ᱦᱚᱞᱟ ᱫᱚᱢᱮ ᱧᱩ ᱟᱠᱟᱫ ᱛᱚ, ᱚᱱᱟ ᱠᱷᱟᱹᱛᱤᱨ ᱦᱟᱸᱜ᱾ ᱤᱧ ᱢᱟ ᱫᱚᱢᱮᱧ ᱧᱩᱭᱟ ᱛᱚ, ᱮᱠᱫᱚᱢ ᱢᱤᱫ ᱫᱷᱟᱣ ᱨᱮ ᱢᱤᱫ ᱵᱳᱛᱚᱞᱤᱧ ᱧᱩ ᱪᱟᱵᱟᱭᱟ᱾ ᱥᱮᱨᱮᱧᱮᱫ ᱛᱟᱦᱮᱱᱟᱢ ᱥᱮ? ᱤᱧ ᱫᱚ ᱠᱚᱢ ᱥᱚᱢ ᱫᱚ ᱵᱟᱹᱧ ᱧᱩᱭᱟ, ᱢᱤᱫ ᱫᱷᱟᱣ ᱨᱮ ᱫᱚᱢᱮ ᱰᱷᱮᱨᱤᱧ ᱧᱩᱭᱟ᱾ ᱧᱩᱭ ᱠᱷᱟᱱᱤᱧ ᱮᱠᱫᱚᱢ ᱫᱚᱢᱮ ᱥᱮᱨᱮᱧᱮᱫ ᱛᱟᱦᱮᱸᱫ, ᱢᱤᱫ ᱵᱳᱛᱚᱞ, ᱚᱱᱟ ᱪᱤᱠᱟᱹ ᱟᱣᱟᱡᱽ ᱦᱚᱸ ᱛᱟᱭ ᱵᱮᱴᱷᱟ᱾ ᱦᱳᱭ᱾ ᱦᱟᱱᱮ ᱦᱤᱞᱳᱜ ᱪᱮᱫ ᱞᱮᱠᱟᱢ ᱥᱮᱨᱮᱧ ᱛᱟᱦᱮᱸᱫ? ᱡᱳᱨ ᱫᱷᱟᱨᱟ ᱞᱟᱹᱭ ᱢᱮ, ᱪᱮᱫ ᱦᱚᱸ ᱵᱟᱭ ᱟᱸᱡᱚᱢᱚᱜ ᱠᱟᱱᱟ᱾ ᱥᱮᱨᱮᱧᱮᱫ ᱛᱟᱦᱮᱱᱟ ᱫᱚᱢᱮ ᱵᱩᱞ ᱠᱟᱛᱮ᱾ ᱛᱤᱥ? ᱵᱟᱹᱫᱽ ᱨᱮ᱾ ᱟᱨ ᱦᱟᱱᱮ ᱦᱤᱞᱳᱜ ᱫᱚ᱾ ᱦᱳᱭ, ᱵᱟᱹᱫᱽ ᱨᱮᱫᱚ ᱦᱟᱱᱮ ᱫᱤᱱ ᱥᱮᱨᱮᱧ᱾ ᱥᱮᱨᱮᱧᱟ, ᱚᱱᱟ ᱥᱮᱨᱮᱧ ᱜᱮ ᱵᱟᱭ ᱥᱮᱨᱮᱧᱟ᱾ ᱪᱮᱫ ᱞᱮᱠᱟ? ᱱᱚᱣᱟ ᱫᱚ ᱟᱭᱳ ᱵᱟᱠᱷᱨᱟ, ᱩᱱᱤ ᱫᱚ ᱟᱭᱳ ᱫᱚ ᱵᱷᱤᱱᱟᱹ ᱨᱮᱞᱮ ᱤᱭᱟᱹ ᱠᱟᱱᱟ, ᱩᱱᱤ ᱫᱚ ᱫᱟᱜ ᱢᱟᱹᱰᱤ ᱫᱟᱠᱟ ᱫᱚ ᱵᱟᱭ ᱡᱚᱢᱮᱜᱼᱟ, ᱪᱷᱟᱹᱱᱤ ᱫᱟᱠᱟᱭ ᱡᱚᱢᱮᱜᱼᱟ᱾ ᱟᱫᱚ ᱚᱱᱟ ᱠᱷᱟᱹᱛᱤᱨ ᱱᱚᱣᱟ ᱫᱚ ᱟᱭᱳ ᱵᱟᱠᱷᱨᱟ ᱱᱚᱣᱟ ᱫᱚ᱾ ᱵᱤᱴᱤ ᱱᱚᱜᱼᱚᱭ ᱱᱤᱛᱚᱜ ᱦᱮᱡ ᱮᱱᱟ, ᱵᱤᱴᱤ ᱞᱟᱹᱭ ᱢᱮ, ᱫᱟᱹᱛᱟᱹᱱᱤ ᱠᱟᱱᱟᱢ ᱥᱮ ᱵᱟᱝ? ᱵᱟᱝᱟ᱾ ᱫᱟᱹᱛᱟᱹ ᱵᱨᱩᱥ ᱟᱠᱟᱱᱟ ᱪᱮ? ᱵᱟᱢ ᱵᱨᱟᱥ ᱟᱠᱟᱱᱟ ᱥᱮ? ᱡᱚᱢ ᱠᱮᱜᱼᱟ ᱡᱚᱛᱚ᱾ ᱟᱨ ᱵᱤᱴᱤ ᱦᱚᱞᱟ ᱪᱮᱫ ᱮᱢ ᱪᱤᱠᱟᱹ ᱟᱠᱟᱫ ᱞᱟᱹᱭ ᱢᱮᱥᱮ? ᱦᱚᱞᱟ ᱪᱮᱫ ᱮᱢ ᱪᱤᱠᱟᱹ ᱟᱠᱟᱫ ᱦᱚᱞᱟ? ᱞᱟᱹᱭ ᱢᱮ ᱞᱟᱹᱭ ᱢᱮ, ᱦᱮᱸ? ᱦᱳᱭ, ᱤᱧ ᱛᱷᱚᱲᱤ, ᱦᱚᱞᱟ ᱪᱮᱫ ᱮᱢ ᱪᱤᱠᱟᱹ ᱟᱠᱟᱫ? ᱫᱟᱹᱲ ᱫᱟᱹᱲ ᱠᱟᱛᱮᱢ ᱦᱮᱡ ᱮᱱᱟ᱾ ᱪᱮᱫ ᱮᱢ ᱪᱤᱠᱟᱹ ᱟᱠᱟᱫ? ᱟᱹᱭᱩᱵ ᱵᱟᱝᱟ᱾ ᱞᱟᱹᱭ ᱢᱮ᱾ ᱦᱚᱞᱟ ᱪᱮᱫ ᱮᱢ ᱪᱤᱠᱟᱹ ᱟᱠᱟᱫ? ᱠᱤᱰᱤᱨ ᱟᱠᱟᱫ᱾ ᱦᱮᱸ? ᱤᱡ ᱯᱚᱴᱚᱢ᱾ ᱦᱚᱞᱟ ᱵᱤᱴᱤ ᱤᱡ ᱯᱚᱴᱚᱢ ᱟᱠᱟᱱᱟᱭ᱾ ᱫᱮᱠᱷᱟᱣ ᱢᱮᱥᱮ᱾ ᱪᱮᱫ ᱤᱧ ᱫᱮᱠᱷᱟᱣᱟ? ᱫᱚᱢᱮ ᱥᱩᱨ ᱠᱟᱫ ᱛᱟᱦᱮᱱᱟ ᱟᱨ ᱦᱟᱱᱛᱮ ᱠᱷᱚᱱ ᱫᱟᱹᱲ ᱠᱟᱛᱮ ᱦᱮᱡ ᱮᱱᱟ, ᱮᱠᱫᱚᱢ ᱦᱮᱡ ᱦᱮᱡ ᱛᱮᱜᱮ ᱮᱠᱫᱚᱢ ᱚᱰᱚᱠ ᱩᱛᱟᱹᱨ ᱮᱱ ᱛᱟᱭᱟ᱾ ᱦᱮᱸ ᱥᱮ? ᱜᱚᱴᱟ ᱡᱟᱸᱜᱟ ᱤᱡ ᱯᱚᱴᱚᱢ ᱠᱟᱱᱟ᱾ ᱞᱟᱹᱭ ᱢᱮ, ᱦᱚᱞᱟ ᱪᱮᱫ ᱱᱩᱭ ᱫᱚ ᱪᱤᱰᱨᱤ ᱯᱚᱴᱚᱢ ᱜᱤᱫᱽᱨᱟᱹ ᱠᱟᱱᱟᱭ᱾ ᱪᱤᱰᱨᱤ ᱯᱚᱴᱚᱢ᱾ ᱢᱟᱥᱮ ᱫᱮᱠᱷᱟᱭ ᱢᱮᱥᱮ᱾ ᱵᱟᱝ᱾ ᱢᱟᱥᱮ ᱵᱟᱵᱟ᱾ ᱟᱨ ᱛᱮᱦᱮᱧ ᱫᱚ ᱦᱟᱹᱠᱩ ᱞᱮ ᱜᱚᱡ ᱟᱠᱟᱫ ᱠᱚᱣᱟ᱾ ᱱᱩᱠᱩ ᱱᱚᱰᱮ ᱞᱮ ᱫᱚᱦᱚ ᱟᱠᱟᱫ ᱠᱚᱣᱟ᱾ ᱤᱧ ᱵᱟᱵᱟᱭ ᱜᱚᱡ ᱟᱹᱜᱩ ᱟᱠᱟᱫ ᱠᱚᱣᱟ ᱥᱮᱛᱟᱜ ᱨᱮ ᱜᱟᱰᱟ ᱠᱷᱚᱱᱟᱜ᱾ ᱛᱮᱦᱮᱧ ᱫᱚ ᱦᱟᱹᱠᱩ ᱞᱮ ᱩᱛᱩ ᱠᱚᱣᱟ ᱦᱟᱸᱜ᱾ ᱱᱩᱠᱩ ᱛᱟᱨᱟ ᱛᱤᱱᱟᱹᱜ ᱰᱷᱮᱨ᱾ ᱟᱨ ᱵᱷᱟᱡᱟ ᱠᱚᱣᱟᱞᱮ ᱡᱚᱡᱚ ᱥᱟᱞᱟᱜ᱾ ᱥᱮ ᱪᱮᱫ ᱥᱟᱞᱟᱜ ᱵᱚ ᱩᱛᱩ ᱠᱚᱣᱟ? ᱦᱮᱸ? ᱵᱤᱞᱟᱹᱛᱤ᱾ ᱵᱤᱞᱟᱹᱛᱤ᱾ ᱵᱤᱞᱟᱹᱛᱤ ᱥᱟᱞᱟᱜ ᱞᱮ ᱵᱷᱟᱡᱟ ᱠᱚᱣᱟ, ᱡᱚᱡᱚ ᱥᱟᱞᱟᱜ ᱫᱚ ᱵᱟᱝ᱾ ᱵᱤᱴᱤ, ᱟᱢ ᱠᱩᱥᱤᱭᱟᱠᱚᱣᱟᱢ ᱥᱮ ᱵᱟᱝ ᱦᱟᱹᱠᱩ? ᱦᱮᱸ? ᱞᱟᱹᱭ ᱢᱮ᱾ ᱵᱤᱞᱤ ᱛᱮᱫ ᱤᱧ ᱠᱩᱥᱤᱭᱟᱛᱟ ᱠᱚᱣᱟ᱾ ᱵᱤᱞᱤ ᱛᱮᱫ? ᱪᱮᱫ ᱵᱤᱞᱤᱢ ᱠᱩᱥᱤᱭᱟᱜᱼᱟ? ᱩᱱᱠᱩᱣᱟᱜ ᱦᱟᱹᱠᱩ ᱵᱤᱞᱤ᱾ ᱵᱚᱛᱚᱨᱚᱜ ᱠᱟᱱᱟᱭ᱾ ᱵᱟᱠᱚ ᱪᱤᱠᱟᱹ ᱢᱮ ᱫᱚ᱾ ᱟᱨ ᱡᱚᱢ ᱥᱚᱢᱚᱭ ᱫᱚ ᱵᱟᱢ ᱵᱚᱛᱚᱨᱚᱜᱼᱟ? ᱢᱤᱫᱴᱮᱡ ᱩᱱᱤ ᱢᱤᱫᱴᱮᱡ ᱱᱚᱝᱠᱟ ᱟᱨ ᱡᱚᱢ ᱡᱚᱠᱷᱚᱡ ᱠᱷᱟᱱ ᱤᱪᱟᱹᱜ ᱜᱮ ᱡᱚᱢ ᱥᱚᱢᱚᱭ ᱵᱟᱢ ᱵᱚᱛᱚᱨᱚᱜᱼᱟ? ᱱᱚᱝᱠᱟ ᱡᱟᱸᱜᱟ ᱟᱨ ᱢᱤᱫᱴᱮᱡ ᱩᱱᱤ, ᱩᱱᱤ, ᱩᱱᱤ᱾ ᱦᱮᱸ ᱛᱚ, ᱡᱚᱢ ᱥᱚᱢᱚᱭᱮᱢ ᱵᱚᱛᱚᱨᱚᱜᱼᱟ ᱥᱮ ᱵᱟᱝ? ᱪᱮᱫ ᱞᱮᱠᱟ ᱵᱚᱛᱚᱨᱚᱜ ᱠᱟᱱᱟ? ᱨᱟᱯᱟᱜ ᱤᱧ, ᱵᱟᱨᱭᱟ ᱫᱚᱧ ᱨᱟᱯᱟᱜ ᱠᱤᱱᱟ, ᱦᱮᱸ? ᱟᱢ ᱵᱟᱵᱟ ᱨᱟᱯᱟᱜ ᱦᱚᱪᱚᱧ ᱞᱟᱹᱜᱤᱫ᱾ ᱚ, ᱤᱧ ᱦᱚᱸ ᱵᱟᱨᱭᱟ᱾ ᱪᱮᱫ? ᱪᱮᱞᱟᱝ᱾ ᱪᱮᱞᱟᱝ? ᱪᱚᱸᱫᱟᱭ ᱢᱮ᱾ ᱪᱚᱸᱫᱟᱭᱟᱹᱧ? ᱟᱪᱪᱷᱟ, ᱴᱷᱤᱠ ᱜᱮᱭᱟ, ᱪᱚᱸᱫᱟᱭᱟᱹᱧ᱾ ᱥᱮᱸᱜᱮᱞ ᱡᱩᱞ ᱢᱮ, ᱪᱚᱞᱚ᱾ ᱟᱨ ᱩᱛᱩᱭᱟᱢ ᱥᱮ? ᱛᱮᱦᱮᱧ ᱫᱚ ᱵᱟᱹᱧ ᱩᱛᱩᱭᱟ, ᱦᱟᱱᱮ ᱫᱤᱱ ᱵᱟᱯᱮ ᱥᱤᱵᱤᱞ, ᱵᱟᱯᱮ ᱠᱩᱥᱤᱭᱟᱠᱟᱫ ᱛᱤᱧᱟᱹ᱾ ᱵᱟᱝ, ᱟᱢ ᱜᱷᱟᱱᱴᱟ ᱠᱮᱜᱼᱟ ᱥᱮ ᱤᱥᱤᱱ ᱠᱮᱜᱼᱟᱢ ᱥᱮ, ᱟᱹᱰᱤ ᱡᱩᱛ ᱥᱤᱵᱤᱞ ᱠᱟᱱᱟ᱾ ᱪᱮᱫ? ᱪᱮᱫ ᱞᱟᱝ ᱡᱚᱭᱟ? ᱱᱚᱣᱟ ᱞᱟᱝ ᱡᱚᱭᱟ? ᱪᱮᱫ ᱠᱟᱱᱟ? ᱠᱷᱤᱡᱩᱨ᱾ ᱡᱚᱜᱼᱟ? ᱟᱯᱮᱞ᱾ ᱚᱱᱟ ᱡᱚᱜᱼᱟ? ᱟᱯᱮᱞ ᱵᱟᱝ᱾ ᱱᱚᱣᱟ ᱫᱚ ᱢᱩᱞᱟᱹ ᱟᱲᱟᱜ ᱩᱛᱩᱜ ᱠᱟᱱᱟ᱾ ᱟᱨ ᱦᱟᱹᱠᱩ ᱦᱚᱸᱞᱮ ᱩᱛᱩ ᱠᱚᱣᱟ, ᱦᱟᱹᱠᱩ ᱫᱚ ᱯᱚᱨᱮᱛᱮ᱾ ᱟᱨ ᱱᱤᱛᱚᱜ ᱫᱚ ᱢᱩᱞᱟᱹ ᱟᱲᱟᱜ ᱩᱛᱩᱜ ᱠᱟᱱᱟ᱾ ᱟᱲᱟᱜ ᱮᱢ ᱩᱛᱩᱭᱮᱫᱼᱟ ᱥᱮ? ᱪᱮᱫ ᱢᱩᱞᱟᱹ ᱟᱲᱟᱜ ᱠᱟᱱᱟ ᱥᱮ? ᱯᱚᱜ ᱧᱚᱜᱟᱜ ᱢᱮ ᱠᱟᱹᱴᱤᱡ᱾ ᱟᱲᱟᱜ ᱨᱮᱫᱚ ᱠᱚ ᱯᱚᱜᱟᱜᱼᱟ᱾ ᱦᱚᱭᱛᱚ ᱠᱚᱴᱮᱡ ᱢᱮᱭᱟ, ᱯᱚᱜᱟᱜ ᱟᱹᱧ᱾ ᱪᱚᱞᱚ, ᱱᱤᱛᱚᱜ ᱫᱚ ᱵᱨᱟᱥ ᱦᱩᱭ ᱞᱮᱱ ᱜᱮ᱾ ᱟᱢ ᱵᱟᱢ ᱵᱨᱟᱥ ᱠᱟᱱᱟ ᱥᱮ? ᱪᱚᱞᱚ, ᱟᱹᱰᱤ ᱜᱟᱱ ᱴᱟᱭᱤᱢ ᱦᱩᱭᱱᱟ, ᱵᱨᱟᱥ ᱦᱩᱭ ᱞᱮᱱ ᱜᱮ ᱱᱤᱛᱚᱜ ᱫᱚ᱾ ᱛᱮᱦᱮᱧ ᱫᱚ ᱯᱩᱨᱟᱹ ᱥᱤᱛᱩᱝ ᱠᱟᱜᱼᱟ, ᱯᱩᱨᱟᱹ ᱪᱟᱸᱫᱚ ᱨᱟᱠᱟᱵ ᱠᱟᱱᱟ᱾ ᱚᱠᱟ ᱥᱮᱱ ᱠᱷᱚᱱᱟᱜ ᱪᱟᱸᱫᱚ ᱨᱟᱠᱟᱵ ᱮᱱᱟ? ᱦᱮᱸ, ᱱᱚᱛᱮ ᱠᱷᱚᱱᱟᱜ ᱵᱟᱭ ᱧᱮᱞᱚᱜ ᱠᱟᱱᱟ᱾ ᱦᱮᱸ, ᱯᱩᱨᱟᱹ ᱥᱤᱛᱩᱝ ᱠᱟᱜᱼᱟᱭ ᱛᱮᱦᱮᱧ ᱫᱚ, ᱯᱩᱨᱟᱹ ᱦᱟᱸᱜ ᱟᱹᱰᱤ ᱪᱟᱨᱟᱴ ᱜᱮ ᱥᱤᱛᱩᱝ ᱟᱭ ᱛᱮᱦᱮᱧ ᱫᱚ᱾ ᱤᱧ ᱵᱨᱟᱥ ᱦᱟᱛᱟᱲᱚᱜ ᱠᱟᱱᱟ ᱛᱚᱵᱮ᱾ ᱦᱮᱸ? ᱦᱳᱭ᱾ ᱥᱟᱦᱟᱱ ᱠᱚ ᱞᱚᱦᱚᱫ ᱪᱟᱵᱟ ᱟᱠᱟᱱᱟ, ᱱᱚᱣᱟ ᱛᱟᱥᱮ ᱦᱩᱭᱩᱜᱼᱟ ᱱᱤᱛᱚᱜ᱾ ᱡᱟᱹᱯᱩᱫ ᱠᱮᱜᱼᱟ ᱥᱮ ᱵᱟᱨᱥᱤᱧ, ᱛᱚ ᱯᱩᱨᱟᱹ ᱚᱫᱟ ᱟᱠᱟᱱᱟ᱾ ᱛᱮᱨᱮ ᱵᱟᱹᱦᱩᱭ ᱛᱟᱥᱮᱭᱮᱜᱼᱟ᱾ ᱪᱤᱠᱟᱹᱭᱮᱱᱟ? ᱪᱮᱫ? ᱪᱤᱞᱤ? ᱪᱤᱞᱤ ᱵᱷᱩᱜᱟᱹᱜ? ᱱᱚᱝᱠᱟ ᱛᱮ ᱢᱮᱱᱟᱜᱼᱟ᱾ ᱪᱮᱫ ᱠᱟᱱᱟ? ᱵᱤᱧ ᱯᱟᱞᱮ᱾ ᱪᱤᱞᱤ ᱩᱱᱠᱩ ᱤᱭᱟᱹ ᱵᱤᱧ, ᱛᱤᱛᱨᱤ ᱵᱤᱧ᱾ ᱱᱚᱣᱟ ᱦᱚᱸ ᱵᱳᱭ ᱦᱚᱸ ᱞᱚᱦᱚᱫ ᱮᱱᱟ᱾ ᱦᱩᱲᱩ ᱠᱚ ᱞᱚᱦᱚᱫ ᱪᱟᱵᱟᱭᱮᱱᱟ᱾ ᱯᱚᱴᱚᱢ ᱨᱮ ᱛᱟᱦᱮᱸ ᱞᱮᱱ ᱨᱮᱦᱚᱸ ᱞᱚᱦᱚᱫ ᱮᱱᱟ᱾ ᱪᱟᱯᱟᱫ ᱦᱚᱨᱟᱜᱼᱟ ᱱᱚᱰᱮ᱾ ᱛᱤᱱᱟᱹᱜ ᱤᱧ ᱤᱫᱤ ᱟᱹᱜᱩᱭᱟᱹᱧ ᱞᱟᱹᱭᱮᱫᱼᱟ᱾ ᱩᱢ ᱦᱩᱭᱩᱜᱼᱟ, ᱦᱮᱸ? ᱛᱚᱵᱮ ᱛᱚ ᱩᱢ ᱦᱩᱭᱩᱜᱼᱟ᱾ ᱟᱨ ᱵᱟᱨᱥᱤᱧ ᱵᱟᱹᱧ ᱩᱢ ᱟᱠᱟᱱᱟ, ᱵᱟᱨᱥᱤᱧ ᱮ ᱡᱟᱹᱯᱩᱫ ᱠᱮᱜᱼᱟ ᱛᱚ, ᱚᱱᱟ ᱠᱷᱟᱹᱛᱤᱨ ᱵᱟᱹᱧ ᱩᱢ ᱟᱠᱟᱱᱟ᱾ ᱟᱨ ᱚᱱᱟ ᱠᱷᱟᱹᱛᱤᱨ ᱦᱟᱸᱜ ᱛᱮᱦᱮᱧ ᱫᱚ ᱥᱮᱛᱟᱜ ᱨᱮ ᱩᱢ ᱦᱩᱭᱩᱜ ᱠᱟᱱᱟ᱾ ᱱᱤᱛᱚᱜ ᱴᱟᱭᱤᱢ ᱦᱩᱭᱱᱟ 10ᱴᱟ ᱵᱟᱡᱟᱜ ᱠᱟᱱᱟ, ᱟᱨ ᱛᱮᱦᱮᱧ ᱫᱚ ᱥᱮᱛᱟᱜ ᱥᱮᱛᱟᱜ ᱜᱮ ᱩᱢ ᱦᱩᱭᱩᱜᱼᱟ᱾ ᱛᱚ ᱵᱟᱨᱥᱤᱧ ᱵᱟᱹᱧ ᱩᱢ ᱟᱠᱟᱱᱟ ᱥᱮ, ᱠᱟᱹᱴᱤᱡ ᱤᱭᱟᱹ ᱜᱮ ᱵᱩᱡᱷᱟᱹᱜ ᱠᱟᱱᱟ, ᱡᱮᱴᱮ ᱡᱮᱴᱮ ᱜᱮ᱾ ᱛᱚ ᱡᱟᱹᱯᱩᱫ ᱠᱮᱜᱼᱟ ᱛᱚ, ᱚᱱᱟ ᱠᱷᱟᱹᱛᱤᱨ ᱵᱟᱹᱧ ᱩᱢ ᱟᱠᱟᱱᱟ, ᱵᱟᱠᱷᱟᱱ ᱫᱚᱧ ᱩᱢ ᱠᱚᱜ ᱜᱮᱭᱟ᱾ ᱡᱟᱹᱯᱩᱫ ᱨᱮ ᱛᱤᱱᱟᱹᱜ ᱨᱟᱵᱟᱝ ᱵᱩᱡᱷᱟᱹᱜ ᱠᱟᱱ ᱛᱟᱦᱮᱱᱟ, ᱛᱚ ᱚᱱᱟ ᱫᱚ ᱟᱯᱮ ᱴᱷᱤᱠᱟᱹ ᱟᱠᱟᱫ ᱜᱮᱭᱟ ᱯᱮ ᱯᱟᱞᱮ, ᱡᱟᱹᱯᱩᱫ ᱨᱮ ᱪᱮᱫ ᱞᱮᱠᱟ ᱨᱟᱵᱟᱝ ᱵᱩᱡᱷᱟᱹᱜᱼᱟ᱾ ᱟᱨ ᱨᱮᱭᱟᱲ ᱫᱤᱱ ᱠᱟᱱᱟ ᱟᱨ ᱡᱟᱹᱯᱩᱫᱮᱜᱼᱟ, ᱟᱨ ᱚᱱᱟ ᱠᱷᱟᱹᱛᱤᱨ ᱯᱩᱨᱟᱹ ᱨᱮᱭᱟᱲ ᱠᱟᱱ ᱛᱟᱦᱮᱱᱟ᱾ ᱛᱚ ᱴᱷᱤᱠ ᱜᱮᱭᱟ, ᱛᱚᱵᱮ ᱩᱢ ᱞᱮᱱ ᱜᱮ ᱱᱤᱛᱚᱜ᱾ A few moments later. ᱛᱚ ᱱᱤᱛᱚᱜ ᱜᱮ ᱫᱟᱠᱟ ᱡᱚᱢ ᱦᱩᱭᱱᱟ, ᱟᱨ ᱱᱤᱛᱚᱜ ᱤᱭᱟᱹ ᱠᱟᱨᱮᱱᱴ ᱛᱟᱞᱮ ᱠᱷᱟᱨᱟᱯ ᱠᱟᱱᱟ, ᱚᱱᱟ ᱠᱟᱨᱮᱱᱴ ᱵᱮᱱᱟᱣ ᱦᱩᱭᱩᱜᱼᱟ᱾ ᱛᱚ ᱵᱟᱨᱥᱤᱧ ᱦᱩᱭᱱᱟ ᱠᱷᱟᱨᱟᱯ ᱟᱠᱟᱱ ᱛᱟᱞᱮᱭᱟ, ᱚᱱᱟ ᱡᱟᱦᱟᱸ ᱦᱤᱞᱳᱜ ᱫᱟᱜ ᱠᱮᱜᱼᱟᱭ ᱥᱮ ᱵᱟᱨᱥᱤᱧ ᱡᱟᱹᱯᱩᱫ ᱠᱮᱜᱼᱟᱭ, ᱛᱚ ᱤᱱ ᱡᱟᱹᱯᱩᱫ ᱥᱚᱢᱚᱭ ᱩᱱ ᱥᱚᱢᱚᱭ ᱠᱷᱟᱨᱟᱯ ᱟᱠᱟᱱᱟ, ᱦᱟᱱᱟ ᱡᱟᱦᱟᱸ ᱠᱷᱟᱢᱵᱟ ᱠᱷᱚᱱᱟᱜ ᱛᱟᱨ ᱢᱮᱱᱟᱜ ᱛᱟᱞᱮᱭᱟ ᱥᱮ, ᱚᱱᱟᱜᱮ ᱛᱚᱯᱟᱜ ᱟᱠᱟᱱᱟ᱾ ᱟᱫᱚ ᱪᱤᱠᱟᱹᱛᱮ ᱛᱚᱯᱟᱜ ᱟᱠᱟᱱᱟ? ᱜᱟᱹᱰᱤ ᱦᱚᱸ ᱥᱟᱨᱟ ᱜᱷᱟᱹᱲᱤᱡ ᱱᱚᱝᱠᱟ ᱛᱮ ᱪᱟᱞᱟᱜ ᱜᱮᱭᱟ, ᱚᱱᱟ JCB ᱜᱟᱹᱰᱤ ᱱᱚᱝᱠᱟ ᱛᱮ ᱥᱟᱨᱟ ᱜᱷᱟᱹᱲᱤᱡ ᱠᱚ ᱤᱫᱤᱭᱟ ᱚᱱᱟ ᱠᱩᱞᱦᱤ ᱛᱮ, ᱚᱱᱟ ᱢᱟ ᱚᱱᱟ ᱩᱥᱩᱞ ᱜᱮ ᱛᱟᱦᱮᱱᱟ ᱥᱮ ᱪᱮᱛᱟᱱ ᱨᱮ, ᱚᱱᱟ ᱛᱮ ᱯᱟᱞᱮ ᱡᱷᱟᱹᱞᱤ ᱟᱠᱟᱫᱼᱟᱭ, ᱚᱱᱟ ᱠᱷᱟᱢᱵᱟ ᱨᱮᱱᱟᱜ ᱛᱟᱨ ᱜᱮ ᱛᱚᱯᱟᱜ ᱟᱠᱟᱱᱟ, ᱡᱟᱦᱟᱸ ᱚᱲᱟᱜ ᱥᱮᱱ ᱦᱮᱡ ᱟᱠᱟᱱᱟ ᱚᱱᱟ ᱛᱟᱨ ᱜᱮ ᱛᱚᱯᱟᱜ ᱟᱠᱟᱱᱟ᱾ ᱟᱫᱚ ᱱᱤᱛᱚᱜ ᱦᱟᱸᱜ ᱩᱱᱤ ᱢᱤᱫᱴᱟᱝ ᱵᱟᱹᱵᱩ ᱜᱤᱫᱽᱨᱟᱹ ᱞᱮ ᱞᱟᱹᱭ ᱟᱠᱟᱫᱮᱭᱟ, ᱩᱱᱤ ᱠᱷᱟᱢᱵᱟ ᱫᱮᱡ ᱵᱟᱠᱷᱨᱟ ᱦᱟᱸᱜ᱾ ᱤᱧ ᱢᱟ ᱵᱟᱹᱧ ᱫᱮᱡ ᱫᱟᱲᱮᱭᱟᱜᱼᱟ᱾ ᱟᱫᱚ ᱩᱱᱤ ᱞᱮ ᱞᱟᱹᱭ ᱟᱠᱟᱫᱮᱭᱟ, ᱩᱱᱤ ᱠᱟᱹᱢᱤ ᱵᱟᱲᱟᱭ ᱜᱮᱭᱟᱭ, ᱠᱷᱟᱢᱵᱟ ᱠᱚᱭ ᱫᱮᱡ ᱵᱟᱲᱟᱜ ᱜᱮᱭᱟ᱾ ᱟᱫᱚ ᱩᱱᱤ ᱜᱮ ᱦᱟᱸᱜ ᱞᱮ ᱞᱟᱹᱭ ᱟᱠᱟᱫᱮᱭᱟ, ᱱᱤᱛᱚᱜ ᱦᱟᱸᱜ ᱩᱱᱤ ᱜᱮ ᱵᱮᱱᱟᱣ ᱦᱚᱪᱚᱭ ᱦᱩᱭᱩᱜᱼᱟ, ᱛᱟᱨ ᱵᱚᱫᱚᱞ ᱦᱩᱭᱩᱜᱼᱟ ᱚᱱᱟ, ᱚᱱᱟ ᱛᱟᱨ ᱛᱮ ᱵᱟᱭ ᱜᱟᱱᱚᱜ ᱠᱟᱱᱟ᱾ ᱪᱮᱫ ᱯᱮ ᱠᱚᱭᱚᱜ ᱟᱠᱟᱜᱼᱟ? ᱦᱮᱸ? ᱠᱚᱭᱚᱜ ᱠᱟᱜᱼᱟ ᱠᱚ, ᱞᱟᱹᱰᱩ ᱧᱟᱢᱚᱜ ᱠᱟᱱᱟ᱾ ᱪᱮᱫ ᱮᱢ ᱦᱟᱛᱟᱣᱮᱫᱼᱟ? ᱦᱮᱸ? ᱪᱮᱫ? ᱪᱚᱞᱚ ᱵᱟᱪᱷᱟᱣ ᱢᱮ᱾ ᱚᱠᱟᱢ ᱠᱩᱥᱤᱭᱟᱜ ᱠᱟᱱᱟ? ᱱᱚᱣᱟᱴᱟᱜ? ᱪᱮᱦᱨᱟ ᱧᱮᱞᱚᱜ ᱠᱟᱱᱟ᱾ ᱪᱮᱞᱮ ᱠᱩᱥᱤᱭᱟᱜ ᱠᱟᱱᱟ ᱥᱮ ᱵᱟᱝ? ᱱᱚᱣᱟᱴᱟᱜ? ᱱᱚᱣᱟ ᱵᱟᱹᱧ ᱠᱩᱥᱤᱭᱟᱜ ᱠᱟᱱᱟ᱾ ᱪᱮᱫ ᱞᱟᱭᱤᱱ ᱦᱮᱡ ᱮᱱᱟ ᱥᱮ ᱵᱟᱝ? ᱠᱟᱨᱮᱱᱴ ᱵᱟᱯᱮ ᱠᱩᱥᱤᱭᱟᱜ ᱜᱮᱭᱟ? ᱥᱟᱠᱨᱟᱛ ᱛᱮᱞᱮ ᱦᱟᱛᱟᱣᱟ ᱱᱟᱦᱟᱜ᱾ ᱦᱮᱸ? ᱥᱟᱠᱨᱟᱛ ᱛᱮᱞᱮ ᱦᱟᱛᱟᱣᱟ᱾ ᱵᱷᱟᱨᱚᱛ ᱛᱟᱞᱮᱭᱟ᱾ ᱟᱨ ᱟᱵᱚᱣᱟᱜ ᱯᱟᱛᱟ ᱨᱮ᱾ ᱥᱟᱠᱨᱟᱛ ᱛᱮᱫᱚ ᱟᱨᱚ ᱱᱟᱣᱟᱱᱟᱜ ᱦᱟᱛᱟᱣ ᱯᱮ᱾ ᱛᱚ ᱯᱷᱟᱭᱱᱟᱞᱤ ᱟᱞᱮᱭᱟᱜ ᱠᱟᱨᱮᱱᱴ ᱵᱮᱱᱟᱣ ᱮᱱᱟ ᱱᱤᱛᱚᱜ ᱫᱚ᱾ ᱟᱨ ᱱᱤᱛᱚᱜ ᱫᱚ ᱦᱟᱸᱜ ᱟᱹᱣᱨᱤ ᱦᱤᱡᱩᱜᱼᱟ, ᱵᱟᱝ ᱟᱹᱣᱨᱤ ᱦᱤᱡᱩᱜᱼᱟ᱾ ᱠᱟᱨᱮᱱᱴ ᱚᱯᱷ ᱟᱠᱟᱱᱟ, ᱛᱚ ᱦᱮᱡ ᱞᱮᱱᱠᱷᱟᱱ ᱦᱟᱸᱜ ᱫᱚ ᱦᱤᱡᱩᱜᱼᱟ᱾ ᱚᱱᱟ ᱛᱟᱨ ᱛᱮᱜᱮ ᱛᱚᱯᱟᱜ ᱞᱮᱱᱟ, ᱚᱱᱟ ᱡᱟᱦᱟᱸ ᱨᱮ ᱡᱷᱟᱹᱞᱤ ᱞᱮᱫᱼᱟ ᱠᱚ ᱥᱮ, ᱚᱱᱟ ᱛᱟᱞᱟ ᱨᱮ ᱛᱚᱯᱟᱜ ᱞᱮᱱᱟ, ᱠᱷᱟᱢᱵᱟ ᱨᱮ ᱟᱨ ᱱᱚᱣᱟ ᱚᱲᱟᱜ ᱨᱮ ᱡᱟᱦᱟᱸ ᱨᱮ ᱦᱮᱡ ᱟᱠᱟᱱ ᱛᱟᱞᱟ ᱩᱛᱟᱹᱨ ᱨᱮ ᱛᱚᱯᱟᱜ ᱞᱮᱱᱟ᱾ ᱛᱚ ᱚᱸᱰᱮ ᱜᱮ ᱱᱤᱛᱚᱜ ᱡᱚᱭᱮᱱᱴ ᱠᱮᱫᱼᱟ ᱞᱮ᱾ ᱟᱢ ᱢᱟ ᱚᱠᱚᱨᱮᱢ ᱦᱟᱛᱟᱣ ᱞᱮᱫᱼᱟ? ᱚᱱᱟᱧ ᱦᱟᱛᱟᱣ ᱤᱧ ᱢᱮᱛᱟᱢ ᱠᱟᱱ ᱛᱟᱦᱮᱱᱟ, ᱚᱠᱚᱨᱮᱢ ᱦᱟᱛᱟᱣ ᱵᱟᱭ ᱦᱟᱛᱟᱣ ᱟᱹᱫᱤᱧ᱾ ᱵᱟᱭ ᱦᱟᱛᱟᱣ ᱞᱮᱫ ᱛᱟᱦᱮᱸᱫ ᱛᱮᱜᱮ ᱱᱤᱛᱚᱜ ᱤᱧ ᱢᱤᱛᱟᱹᱧ ᱠᱟᱱᱟ, ᱵᱟᱢ ᱦᱟᱛᱟᱣ ᱴᱷᱤᱠ ᱜᱮᱭᱟ᱾ ᱱᱤᱭᱟᱹ ᱫᱷᱟᱣ ᱵᱟᱹᱧ ᱦᱟᱛᱟᱣᱟ᱾ ᱟᱨ ᱢᱤᱫᱴᱟᱝ ᱦᱤᱡᱩᱜᱼᱟ ᱥᱮ ᱦᱟᱛᱟᱣ ᱟᱹᱧ᱾ ᱦᱮᱸ, ᱦᱚᱸ ᱛᱚ᱾ ᱦᱮᱸ᱾ ᱤᱧ ᱡᱟᱦᱟᱸᱧ ᱞᱟᱹᱭᱟ, ᱩᱱᱟᱹᱜ ᱚᱯᱷᱟᱨ ᱫᱚ ᱵᱟᱝ ᱧᱟᱢᱚᱜᱼᱟ᱾ ᱵᱟᱝᱟ, ᱟᱫᱚ ᱩᱱ ᱫᱚ ᱵᱟᱢ ᱢᱮᱛᱟᱫᱤᱧ ᱫᱚ ᱚᱯᱷᱟᱨ ᱢᱮᱱᱛᱮ᱾ ᱪᱮᱫᱟᱜ ᱵᱟᱝᱟ? ᱢᱮᱛᱟᱭ ᱠᱟᱹᱱᱟᱹᱧ, ᱚᱱᱟ ᱢᱟᱲᱟᱝ ᱞᱟᱹᱭᱮᱫᱼᱟ, ᱚᱱᱟᱧ ᱵᱟᱪᱷᱟᱣᱟ, ᱚᱱᱟ ᱵᱟᱪᱷᱟᱣᱤᱧ ᱞᱟᱹᱭᱮᱫᱼᱟ, ᱦᱟᱛᱟᱣᱟᱹᱧ ᱢᱮ ᱞᱟᱹᱭᱮᱫᱼᱟ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱛᱚᱵᱮ ᱦᱟᱛᱟᱣ ᱢᱮ᱾ ᱟᱫᱚ ᱯᱚᱨᱮᱛᱮ ᱵᱟᱭ ᱠᱩᱥᱤᱭᱟᱜ ᱠᱟᱱᱟ, ᱞᱟᱹᱭᱮᱫᱼᱟ, ᱵᱟᱹᱧ ᱠᱩᱥᱤᱭᱟᱜ ᱠᱟᱱᱟ᱾ ᱤᱧ ᱡᱟᱦᱟᱱᱟᱜ ᱜᱤᱧ ᱦᱟᱛᱟᱣᱟ, ᱟᱢ ᱠᱩᱞᱤ ᱠᱟᱛᱮ ᱜᱤᱧ ᱦᱟᱛᱟᱣᱟ᱾ ᱦᱳᱭ ᱛᱚ, ᱟᱫᱚ ᱤᱧ ᱢᱮᱛᱟᱢ ᱠᱟᱱᱟ ᱥᱮ ᱦᱟᱛᱟᱣ ᱢᱮ ᱟᱢ ᱩᱱᱮᱢ ᱢᱮᱛᱟᱫᱤᱧᱟ, ᱚᱱᱟ ᱚᱯᱷᱟᱨ ᱠᱟᱱᱟ, ᱚᱱᱟ ᱫᱚ ᱤᱧ ᱥᱮᱫ ᱠᱷᱚᱱ᱾ ᱦᱮᱸ? 2 hours later. ᱪᱮᱞᱮ, ᱪᱮᱫ ᱮᱢ ᱪᱤᱠᱟᱹᱭᱮᱫᱼᱟ? ᱟᱢᱟᱜ ᱡᱤᱱᱤᱥ ᱤᱧ ᱞᱟᱜᱟᱣᱮᱫᱼᱟ᱾ ᱦᱮᱸ? ᱟᱢᱟᱜ ᱡᱤᱱᱤᱥ ᱤᱧ ᱞᱟᱜᱟᱣᱮᱫᱼᱟ᱾ ᱤᱧᱟᱹᱜ ᱡᱤᱱᱤᱥ? ᱪᱮᱫ ᱤᱧᱟᱹᱜ ᱡᱤᱱᱤᱥ ᱫᱚ? ᱚᱱᱟ ᱫᱚ ᱪᱮᱫ ᱵᱟᱭ ᱧᱮᱞᱚᱜ ᱠᱟᱱᱟ? ᱥᱤᱸᱫᱩᱨ᱾ ᱵᱤᱴᱤ, ᱥᱤᱢ ᱡᱚᱢᱟᱜ ᱞᱟᱝ ᱮᱢᱟ ᱠᱚ, ᱫᱮᱞᱟ ᱥᱮ᱾ ᱦᱤᱡᱩᱜ ᱢᱮ᱾ ᱪᱤᱠᱟᱹ ᱵᱟᱲᱟᱭᱮᱫ, ᱩᱭᱦᱟᱹᱨ ᱵᱟᱲᱟᱭᱮᱫᱼᱟ? ᱟᱡ ᱮ ᱩᱭᱦᱟᱹᱨ ᱠᱟᱱᱟ᱾ ᱪᱤᱠᱟᱹᱭ ᱠᱟᱱᱟᱢ ᱟᱫᱚ? ᱡᱚᱢᱟᱜ ᱞᱟᱝ ᱮᱢᱟ ᱠᱚᱣᱟ, ᱥᱤᱢ ᱫᱚ ᱟᱹᱜᱩᱭ ᱢᱮ ᱫᱩ᱾ ᱵᱟᱠᱚ ᱜᱮᱜᱮᱨᱟ ᱫᱩ ᱥᱮ? ᱥᱤᱢ ᱦᱚᱦᱚ ᱟᱠᱚ ᱢᱮ ᱫᱩ ᱦᱟᱸᱜ᱾ ᱜᱮᱨ ᱠᱮᱫᱤᱧᱟ᱾ ᱪᱤᱠᱟᱹᱭᱮᱱᱟ? ᱥᱤᱢ ᱠᱚ ᱜᱮᱨᱮ ᱠᱟᱱ ᱛᱟᱦᱮᱸ᱾ ᱥᱤᱢ ᱠᱚ ᱜᱮᱨᱮ ᱠᱟᱱ ᱛᱟᱦᱮᱸᱱᱟ ᱵᱤᱴᱤ᱾ ᱵᱚᱛᱚᱨ ᱮᱱᱟ ᱪᱮᱫ ᱞᱮᱠᱟ? ᱟᱨ ᱚᱱᱠᱟᱛᱮ ᱥᱤᱢ ᱡᱚᱢᱟᱜ ᱮᱢ ᱥᱟᱱᱟᱭᱮᱫ ᱢᱮᱭᱟ, ᱦᱮᱸ? ᱩᱱᱟᱹᱜ ᱮᱢ ᱵᱚᱛᱚᱨᱚᱜ ᱠᱟᱱᱟ ᱟᱨ ᱥᱤᱢ ᱡᱚᱢᱟᱜ ᱮᱢ ᱥᱟᱱᱟᱭᱮᱫ ᱢᱮᱭᱟ᱾ ᱦᱚᱦᱚ ᱟᱠᱚ ᱢᱮ ᱢᱟ᱾ ᱛᱤᱛᱤ, ᱛᱤᱛᱤ, ᱛᱤᱛᱤ᱾ ᱛᱤᱛᱤ, ᱛᱤᱛᱤ, ᱪᱮᱞᱮ? ᱪᱮᱫ ᱞᱮᱠᱟ ᱩᱰᱟᱹᱣ ᱠᱟᱛᱮ ᱠᱚ ᱚᱴᱟᱝ ᱦᱮᱡ ᱮᱱᱟ᱾ ᱛᱤᱛᱤ, ᱛᱤᱛᱤ, ᱛᱤᱛᱤ᱾ ᱛᱤᱛᱤ, ᱛᱤᱛᱤ, ᱛᱤᱛᱤ᱾ ᱧᱮᱞᱟᱢ, ᱤᱧᱟᱹᱜ ᱛᱤ ᱨᱮᱠᱚ ᱡᱚᱢᱟ, ᱧᱮᱞᱟᱢ᱾ ᱟᱭᱳ! ᱟᱭᱳ, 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 ᱟᱭᱳ᱾ ᱟᱭᱳ, ᱟᱭᱳ, ᱟᱭᱳ᱾ ᱩᱱᱟᱹᱜ ᱡᱳᱨ᱾ ᱥᱤᱢ ᱪᱮᱫ ᱞᱮᱠᱟ ᱠᱚ ᱜᱮᱜᱮᱨ ᱠᱟᱱᱟ ᱮᱠᱫᱚᱢ ᱛᱤ ᱨᱮ᱾ ᱯᱩᱨᱟᱹ ᱟᱹᱰᱤ ᱡᱳᱨ ᱠᱚ ᱛᱚᱜᱟᱜ ᱤᱧ ᱠᱟᱱᱟ ᱮᱠᱫᱚᱢ᱾ ᱟᱭᱳ, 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 ᱟᱭᱳ᱾ ᱪᱮᱫ ᱞᱮᱠᱟ? ᱩᱱᱟᱹᱜ ᱡᱳᱨ ᱟᱫᱚ ᱜᱮᱜᱮᱨ᱾ ᱱᱩᱠᱤᱱ ᱡᱩᱢᱲᱤ ᱥᱤᱢ ᱮᱠᱫᱚᱢ᱾ ᱟᱭᱳ᱾ ᱵᱩᱠᱲᱩ ᱵᱩᱠᱲᱩ ᱵᱩᱡᱷᱟᱹᱜ ᱠᱟᱱᱟ ᱪᱮᱫ ᱞᱮᱠᱟ? ᱵᱩᱠᱲᱩ ᱵᱩᱠᱲᱩ᱾ ᱫᱮ, ᱟᱨᱚ ᱱᱚᱛᱮ ᱢᱮ᱾ ᱩᱱᱠᱤᱱ ᱛᱟᱯᱟᱢ ᱠᱟᱱᱟ ᱠᱤᱱ ᱮᱠᱫᱚᱢ᱾ ᱫᱮ ᱱᱚᱛᱮ ᱢᱮ᱾ ᱱᱩᱭ ᱟᱹᱰᱤ ᱞᱩᱵᱷᱟᱹᱭ᱾ ᱞᱩᱵᱷᱟᱹᱭ, ᱞᱩᱵᱷᱟᱹᱭ, ᱱᱩᱭ ᱟᱹᱰᱤ ᱞᱩᱵᱷᱟᱹᱭ᱾ ᱞᱩᱵᱷᱟᱹᱭ᱾ ᱜᱮᱨ ᱠᱟᱭ ᱥᱮ ᱟᱡ ᱜᱮᱨᱮ ᱢᱮ᱾ ᱟᱡ ᱜᱮᱨᱮ ᱢᱮᱥᱮ᱾ ᱵᱟᱹᱭ ᱵᱟᱹᱭ, ᱟᱥᱛᱮ, ᱟᱥᱛᱮ, ᱟᱥᱛᱮ᱾ ᱟᱥᱛᱮ᱾ ᱨᱮᱸᱜᱮᱡ ᱨᱮ ᱟᱥᱛᱮ ᱱᱚᱨᱚᱢ ᱟᱥᱛᱮ᱾ ᱪᱮᱫ ᱮ ᱠᱟᱹᱴᱩᱵ ᱠᱤᱫᱤᱧᱟ? ᱚᱠᱟᱛᱮ? ᱪᱚ, ᱚᱠᱟᱛᱮ ᱪᱚ? ᱚᱠᱟᱛᱮᱢ ᱤᱫᱤᱧ ᱠᱟᱱᱟ? ᱚᱠᱟᱛᱮ? ᱚᱠᱟᱛᱮ ᱤᱫᱤᱧ ᱠᱟᱱᱟᱭ? ᱯᱟᱸᱡᱟ ᱟᱠᱟᱫ ᱫᱤᱧ ᱛᱟᱭᱚᱢ ᱛᱟᱭᱚᱢ ᱛᱮ᱾ ᱪᱮᱫ ᱤᱧ ᱞᱟᱹᱭ ᱠᱟᱜᱼᱟ? ᱪᱮᱫ ᱤᱧ ᱞᱟᱹᱭ ᱠᱟᱜᱼᱟ? ᱚ, ᱮᱱᱟᱝ ᱥᱟᱦᱟᱱ ᱞᱤᱧ ᱛᱟᱥᱮ ᱟᱠᱟᱫ ᱫᱚ, ᱚᱱᱟ ᱯᱟᱞᱮ ᱩᱢᱩᱞ ᱥᱮ? ᱥᱟᱦᱟᱱ ᱩᱢᱩᱞ ᱦᱩᱭᱩᱜᱼᱟ ᱱᱤᱛᱚᱜ ᱫᱚ᱾ ᱮᱱᱟᱝ ᱞᱤᱧ ᱛᱟᱥᱮ ᱟᱠᱟᱫ, ᱱᱚᱜᱼᱚᱭ ᱛᱟᱨᱟ ᱯᱩᱨᱟᱹ ᱨᱚᱦᱚᱲ ᱮᱱᱟ ᱡᱚᱛᱚ᱾ ᱨᱚᱦᱚᱲ ᱪᱟᱵᱟᱭᱮᱱᱟ ᱥᱮ? ᱨᱚᱦᱚᱲ ᱪᱟᱵᱟᱭᱮᱱᱟ ᱥᱮ? ᱚᱱᱠᱟ ᱢᱟ ᱚᱲᱮᱡ ᱫᱚᱢ ᱛᱤᱨᱯᱚᱞ ᱜᱮ᱾ ᱠᱩᱠᱩᱭ ᱟᱢ, ᱠᱩᱠᱩ᱾ ᱠᱩᱠᱩ᱾ ᱪᱮᱫ? ᱦᱚᱸ, ᱦᱩᱭ ᱠᱟᱱᱟ, ᱤᱱᱠᱟᱹ ᱛᱮᱜᱮ ᱯᱚᱴᱚᱢ ᱢᱮ᱾ ᱛᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ᱾